ᱯᱮ ᱧᱮᱞᱮᱫ ᱠᱟᱱ ᱵᱷᱤᱰᱤᱭᱳ ᱯᱷᱩᱴᱮᱡᱽ, ᱱᱚᱣᱟ ᱫᱚ ᱥᱩᱨᱭᱟ ᱦᱟᱸᱥᱫᱟ ᱮᱱᱠᱟᱣᱩᱱᱴᱟᱨ ᱠᱟᱛᱮ ᱠᱚ ᱜᱚᱡ ᱠᱮᱫᱮᱭᱟ᱾ ᱦᱟᱸᱥᱫᱟ ᱡᱟᱦᱟᱸ ᱫᱚ ᱵᱤᱡᱮᱯᱤ ᱨᱮᱱ ᱠᱮᱱᱰᱤᱰᱮᱴ, ᱢᱮᱛᱟᱜ ᱢᱮ ᱵᱤᱡᱮᱯᱤ ᱨᱮᱱ ᱱᱮᱛᱟᱭ ᱛᱟᱦᱮᱸ ᱠᱟᱱᱟ, ᱩᱱᱤ ᱦᱚᱞᱟᱱᱚᱜ ᱠᱚ ᱜᱚᱡ ᱠᱮᱫᱮᱭᱟ ᱥᱚᱢ ᱦᱤᱞᱳᱜ, ᱟᱨ ᱮᱱᱠᱟᱣᱩᱱᱴᱟᱨ ᱠᱟᱛᱮ ᱠᱚ ᱩᱱᱤ ᱠᱚ ᱜᱚᱡ ᱠᱮᱫᱮᱭᱟ᱾ ᱟᱨ ᱩᱱᱤᱭᱟᱜ ᱰᱮᱰ ᱵᱚᱰᱤ ᱡᱟᱦᱟᱸ ᱫᱚ ᱜᱳᱰᱰᱟ ᱥᱚᱫᱚᱨ ᱦᱟᱥᱯᱟᱛᱟᱞ ᱠᱚ ᱤᱫᱤ ᱠᱮᱫᱮᱭᱟ ᱟᱨ ᱯᱳᱥᱴᱢᱚᱨᱴᱮᱢ ᱞᱟᱹᱜᱤᱫ ᱠᱚ ᱤᱫᱤ ᱠᱮᱫᱮᱭᱟ᱾ ᱟᱨ ᱫᱮᱞᱟ ᱛᱚᱵᱮ ᱱᱚᱣᱟ ᱨᱮᱱᱟᱜ ᱵᱷᱤᱰᱤᱭᱳ ᱨᱮᱵᱚᱱ ᱵᱟᱲᱟᱭᱟ, ᱡᱟᱦᱟᱸ ᱫᱚ ᱥᱩᱨᱭᱟ ᱦᱟᱸᱥᱫᱟ ᱢᱤᱫᱴᱮᱡ ᱵᱤᱡᱮᱯᱤ ᱨᱮᱱ ᱠᱮᱱᱰᱤᱰᱮᱴ ᱦᱚᱸᱭ ᱛᱟᱦᱮᱸ ᱠᱟᱱᱟ ᱟᱨ ᱩᱱᱤ ᱜᱚᱡ ᱠᱮᱫᱮᱭᱟ ᱠᱚ᱾ ᱟᱨ ᱫᱮᱞᱟ ᱛᱚᱵᱮ ᱱᱚᱣᱟ ᱵᱷᱤᱰᱤᱭᱳ ᱨᱮᱵᱚᱱ ᱵᱟᱲᱟᱭ ᱠᱟᱱᱟ᱾ ᱛᱚ ᱡᱟᱦᱟᱸ ᱫᱚ ᱜᱳᱰᱰᱟ ᱡᱮᱞᱟ ᱨᱮ ᱟᱨ ᱞᱟᱞᱢᱟᱴᱤ ᱛᱷᱟᱱᱟ ᱚᱱᱛᱚᱨᱜᱚᱛ ᱱᱩᱭ ᱥᱩᱨᱭᱟ ᱦᱟᱸᱥᱫᱟ ᱛᱟᱠᱚ ᱟᱛᱳ ᱡᱟᱦᱟᱸ ᱫᱚ ᱦᱩᱭᱩᱜ ᱠᱟᱱ ᱰᱟᱠᱮᱛᱟ ᱨᱮᱱ ᱜᱮ ᱱᱩᱭ ᱥᱩᱨᱭᱟ ᱦᱟᱸᱥᱫᱟᱭ ᱛᱟᱦᱮᱸ ᱠᱟᱱᱟ᱾ ᱟᱨ ᱡᱟᱦᱟᱸ ᱫᱚ ᱵᱤᱡᱮᱯᱤ ᱟᱨ ᱱᱤᱨᱫᱚᱞᱤ ᱠᱷᱚᱱ ᱦᱚᱸ ᱢᱤᱫ ᱫᱷᱟᱣ ᱞᱟᱹᱲᱦᱟᱹᱭ ᱞᱮᱱᱟ ᱟᱨ ᱵᱤᱡᱮᱯᱤ ᱠᱷᱚᱱ ᱦᱚᱸᱭ ᱞᱟᱹᱲᱦᱟᱹᱭ ᱞᱮᱱᱟ, ᱞᱮᱠᱤᱱ ᱡᱤᱛᱟᱹᱣ ᱫᱚ ᱢᱤᱫ ᱫᱷᱟᱣ ᱵᱟᱭ ᱡᱤᱛᱟᱹᱣ ᱠᱟᱱᱟ᱾ ᱟᱨ ᱱᱩᱭ ᱫᱚ ᱟᱭᱢᱟ ᱫᱤᱱ ᱠᱚ ᱥᱮᱸᱫᱽᱨᱟᱭᱮᱫᱮ ᱠᱟᱱ ᱛᱟᱦᱮᱸᱱᱟ ᱡᱮᱦᱮᱞ ᱞᱟᱹᱜᱤᱫ, ᱟᱨ ᱵᱟᱠᱚ ᱧᱟᱢ ᱫᱟᱲᱮᱭᱟᱜ ᱠᱟᱱ ᱛᱟᱦᱮᱸᱱᱟ᱾ ᱛᱚ 18 ᱦᱤᱞᱳᱜ ᱮᱱᱠᱟᱣᱩᱱᱴᱟᱨ ᱠᱚ ᱞᱟᱹᱭ ᱠᱮᱫᱟ, ᱵᱚᱞᱮ ᱮᱱᱠᱟᱣᱩᱱᱴᱟᱨ ᱠᱚ ᱥᱟᱵ ᱠᱮᱫᱮᱭᱟ᱾ ᱟᱨ ᱵᱟᱝᱢᱟ ᱩᱱᱤᱭᱟᱜ ᱠᱚ ᱥᱟᱵ ᱠᱟᱛᱮ ᱠᱚ ᱟᱹᱜᱩ ᱠᱮᱫᱮᱭᱟ, ᱱᱟᱣᱟᱰᱤ ᱨᱮᱠᱚ ᱥᱟᱵ ᱠᱮᱫᱮᱭᱟ᱾ ᱟᱨ ᱚᱸᱰᱮ ᱠᱷᱚᱱ ᱟᱹᱜᱩ ᱠᱟᱛᱮ ᱛᱚ ᱩᱱᱤ ᱠᱚ ᱢᱮᱛᱟᱭ ᱠᱟᱱᱟ, ᱵᱚᱞᱮ ᱚᱠᱟ ᱠᱚᱨᱮ ᱟᱢᱟᱜ ᱦᱟᱛᱤᱭᱟᱨᱮᱢ ᱫᱚᱦᱚ ᱠᱟᱫᱟ, ᱫᱮᱞᱟ ᱚᱱᱟ ᱠᱚ ᱞᱟᱹᱭ ᱢᱮ, ᱟᱨ ᱚᱠᱟ ᱠᱚᱨᱮᱢ ᱫᱚᱦᱚ ᱠᱟᱫᱟ ᱫᱮᱞᱟ ᱧᱮᱞ ᱦᱚᱪᱚ ᱵᱚᱱ ᱢᱮ, ᱟᱨ ᱫᱮᱞᱟ ᱵᱚᱱ ᱟᱹᱜᱩᱭᱟ᱾ ᱚᱱᱟ ᱤᱭᱟᱹ ᱛᱮᱠᱚ ᱤᱫᱤ ᱠᱮᱫᱮᱭᱟ, ᱡᱟᱦᱟᱸ ᱫᱚ ᱩᱱᱤ ᱵᱩᱨᱩ ᱟᱲᱮ ᱨᱮ ᱫᱚᱦᱚ ᱠᱟᱫ ᱛᱟᱦᱮᱱᱟ᱾ ᱟᱨ ᱚᱱᱟ ᱵᱩᱨᱩ ᱟᱲᱮ ᱜᱮ ᱤᱫᱤ ᱠᱟᱛᱮ ᱩᱱᱠᱩ ᱯᱩᱞᱤᱥᱟᱜ ᱢᱮᱱ ᱦᱤᱥᱟᱹᱵ ᱛᱮ ᱡᱟᱦᱟᱸ ᱠᱚ ᱞᱟᱹᱭᱫᱟ, ᱛᱚ ᱩᱱᱠᱩ ᱠᱚ ᱢᱮᱱᱫᱟ ᱡᱮ ᱟᱞᱮ ᱞᱮ ᱤᱫᱤ ᱠᱮᱫᱮᱭᱟ ᱵᱩᱨᱩ ᱟᱲᱮ ᱛᱮ, ᱡᱟᱦᱟᱸ ᱫᱚ ᱟᱡ ᱫᱚᱦᱚ ᱠᱟᱫ ᱛᱟᱦᱮᱱᱟ ᱦᱟᱛᱤᱭᱟᱨ ᱚᱸᱰᱮ, ᱟᱨ ᱚᱸᱰᱮ ᱟᱞᱮ ᱪᱟᱞᱟᱣ ᱠᱟᱛᱮ ᱱᱩᱭ ᱟᱞᱮ ᱩᱯᱚᱨ ᱨᱮᱜᱮ ᱟᱡ ᱨᱮᱱ ᱫᱚᱞ ᱵᱚᱞ ᱠᱮ ᱥᱟᱛᱷ ᱡᱟᱦᱟᱸ ᱠᱚ ᱛᱟᱦᱮᱸ ᱠᱟᱱᱟ ᱚᱸᱰᱮ ᱠᱚ ᱩᱠᱩ ᱠᱟᱱᱟ, ᱟᱨ ᱩᱱᱠᱩ ᱟᱞᱮ ᱪᱮᱛᱟᱱ ᱨᱮᱠᱚ ᱦᱟᱢᱞᱟ ᱠᱮᱫᱟ᱾ ᱦᱟᱢᱞᱟ ᱠᱟᱛᱮ ᱯᱷᱟᱭᱨᱤᱝ ᱠᱮᱫᱟ ᱠᱚ᱾ ᱚᱱᱟ ᱠᱚ ᱯᱷᱟᱭᱨᱤᱝ ᱠᱟᱛᱮ ᱜᱮ ᱟᱞᱮ ᱦᱚᱸ ᱤᱫᱤ ᱠᱟᱛᱮ ᱜᱮ ᱩᱱᱤ ᱟᱡ ᱨᱮᱱ ᱫᱚᱞ ᱵᱚᱞ ᱚᱸᱰᱮ ᱠᱚ ᱩᱠᱩ ᱠᱟᱱᱟ, ᱟᱨ ᱟᱞᱮ ᱪᱟᱞᱟᱣ ᱥᱟᱶ ᱛᱮᱜᱮ ᱟᱞᱮ ᱪᱮᱛᱟᱱ ᱨᱮᱜᱮ ᱦᱟᱢᱞᱟ ᱠᱚ ᱮᱦᱚᱵ ᱠᱮᱫᱟ᱾ ᱟᱨ ᱱᱩᱭ ᱦᱚᱸ ᱚᱱᱮ ᱯᱩᱞᱤᱥ ᱠᱚ ᱤᱨᱪᱤ ᱜᱤᱰᱤ ᱠᱟᱛᱮ ᱫᱟᱹᱫᱟᱹᱲ ᱨᱮᱭᱟᱜ ᱮ ᱠᱳᱥᱤᱥ ᱠᱟᱫ ᱛᱟᱦᱮᱱᱟ᱾ ᱛᱚ ᱚᱱᱟ ᱠᱚᱛᱮ ᱜᱮ ᱯᱷᱟᱭᱨᱤᱝ ᱠᱚ ᱮᱦᱚᱵ ᱠᱮᱫ ᱠᱷᱟᱡ ᱩᱱᱠᱩ ᱟᱡ ᱨᱮᱱ ᱫᱚᱞ ᱵᱚᱞ, ᱛᱚ ᱱᱚᱛᱮ ᱠᱷᱚᱡ ᱦᱚᱸ ᱟᱞᱮ ᱞᱮ ᱟᱯᱱᱟᱨ ᱟᱹᱯᱤᱱ ᱵᱟᱧᱪᱟᱣ ᱧᱚᱜ ᱠᱟᱛᱮ ᱟᱞᱮ ᱦᱚᱸ ᱯᱷᱟᱭᱨᱤᱝ ᱠᱮᱫᱟᱞᱮ, ᱡᱟᱦᱟᱸ ᱫᱚ ᱱᱩᱭ ᱞᱮ ᱡᱚᱥ ᱡᱚᱥ ᱮᱱᱟᱭ ᱟᱨ ᱚᱱᱠᱟ ᱦᱚᱛᱮ ᱛᱮ ᱱᱩᱭ ᱜᱚᱡ ᱮᱱᱟ᱾ ᱥᱩᱨᱭᱟ ᱟᱡ ᱵᱟᱹᱦᱩᱣᱟᱜ ᱠᱟᱛᱷᱟ ᱵᱚᱱ ᱟᱸᱡᱚᱢ ᱠᱮᱫᱟ ᱜᱮ, ᱪᱮᱫ ᱮ ᱢᱮᱱᱫᱟ ᱱᱚᱣᱟ ᱵᱟᱨᱮᱛᱮ᱾ तो जितना जल्दी हो सके उतना जल्दी हम सिलेंडर चाहिए। हम मोहलत भी मांगे थे, मतलब उन लोग से, मतलब। अभी क्या बोल रही है अभी पुलिस? अभी हमको पोस्टमार्टम करके बोल रहा है कि साइन कीजिए, हम नहीं साइन करेंगे, मतलब जबकि घटना स्थल में हमको देखने नहीं दिया, यहाँ भी हमको देखने नहीं दिया है, इसलिए हम साइन नहीं करेंगे, मतलब। आप क्या चाहते हैं? हम चाहते हैं कि मतलब जैसा अरेस्ट किया है हमको उसी तरह चाहिए, मतलब। ᱠᱮᱥ ᱫᱟᱨᱡᱽ ᱢᱮᱱᱟᱜᱼᱟ, ᱡᱟᱦᱟᱸ ᱫᱚ 25ᱴᱤ ᱜᱟᱱ ᱠᱮᱥ ᱫᱟᱨᱡᱽ ᱢᱮᱱᱟᱜᱼᱟ ᱱᱩᱭᱟᱜ ᱧᱩᱛᱩᱢ ᱛᱮ, ᱟᱨ ᱱᱩᱭ ᱜᱮ ᱯᱟᱠᱲᱟᱣ ᱠᱟᱱᱟ᱾ ᱟᱨ ᱚᱱᱟᱛᱮ ᱟᱭᱢᱟ ᱫᱤᱱ ᱠᱷᱚᱱ ᱡᱟᱦᱟᱸ ᱫᱚ ᱱᱩᱭᱟᱜ ᱥᱩᱨᱭᱟ ᱦᱟᱸᱥᱫᱟ, ᱡᱟᱦᱟᱸ ᱫᱚ ᱢᱤᱫᱴᱮᱡ ᱵᱤᱡᱮᱯᱤ ᱨᱮᱱ ᱠᱮᱱᱰᱤᱰᱮᱴ, ᱵᱤᱡᱮᱯᱤ ᱨᱮᱱ ᱱᱮᱛᱟᱭ ᱛᱟᱦᱮᱸ ᱠᱟᱱᱟ, ᱟᱨ ᱱᱩᱭ ᱥᱟᱶᱛᱮ ᱱᱚᱝᱠᱟᱱᱟᱜ ᱜᱷᱚᱴᱚᱱᱟ ᱦᱩᱭᱱᱟ᱾ ᱟᱨ ᱡᱟᱦᱟᱸ ᱫᱚᱵᱚᱱ ᱧᱮᱞ ᱫᱟᱲᱮᱭᱟᱜ ᱠᱟᱱ ᱜᱮᱭᱟ, ᱥᱩᱨᱭᱟ ᱦᱟᱸᱥᱫᱟ ᱵᱚᱱ ᱵᱟᱲᱟᱭ ᱠᱟᱱ ᱛᱟᱦᱮᱸ ᱜᱮᱭᱟ᱾ ᱟᱨ ᱫᱮᱞᱟ ᱛᱚᱵᱮ ᱱᱩᱭᱟᱜ ᱡᱟᱦᱟᱸ ᱥᱟᱹᱨᱤ ᱠᱟᱛᱷᱟ ᱦᱤᱡᱩᱜᱼᱟ, ᱚᱱᱟ ᱨᱮᱭᱟᱜ ᱵᱷᱤᱰᱤᱭᱳ ᱵᱚᱱ ᱵᱮᱱᱟᱣᱟ ᱟᱨ ᱵᱚᱱ ᱵᱟᱲᱟᱭᱟ ᱡᱚᱛᱚ ᱦᱚᱲ ᱠᱚ ᱟᱹᱠᱷᱤᱨ ᱪᱮᱫᱟᱜ ᱱᱩᱭ ᱥᱟᱶᱛᱮ ᱱᱚᱝᱠᱟᱱᱟᱜ ᱜᱷᱚᱴᱚᱱᱟ ᱦᱩᱭᱱᱟ᱾ ᱟᱨ ᱫᱮᱞᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾